ᱱᱤᱛᱚᱜ ᱦᱟᱯᱮ ᱢᱤᱫ ᱵᱟᱨᱭᱟᱧ ᱨᱚᱲ ᱠᱟᱜ ᱞᱮᱜᱮ ᱱᱟᱦᱟᱜ, ᱦᱮᱸ᱾ ᱱᱤᱛᱚᱜ ᱢᱤᱫᱴᱮᱱ ᱢᱟᱨᱟᱝ ᱵᱩᱨᱩ ᱵᱚᱱ ᱧᱟᱢ ᱟᱠᱟᱫᱮᱭᱟ, ᱟᱫᱚ ᱱᱩᱭ ᱴᱷᱮᱱ ᱢᱤᱫᱴᱮᱱ ᱥᱮᱨᱮᱧ ᱵᱚᱱ ᱟᱸᱡᱚᱢ ᱞᱮᱜᱮ᱾ ᱟᱨ ᱢᱟᱨᱮ ᱥᱮᱨᱮᱧ ᱠᱟᱱᱟ, ᱟᱹᱰᱤ ᱢᱚᱡᱽ ᱥᱮᱨᱮᱧ ᱠᱟᱱᱟ, ᱟᱹᱰᱤ ᱱᱟᱯᱟᱭ ᱥᱮᱨᱮᱧ ᱠᱟᱱᱟ᱾ ᱟᱨ ᱤᱧ ᱦᱚᱸ ᱱᱟᱥᱮ ᱱᱟᱥᱮᱧ ᱜᱚᱲᱚ ᱟᱭᱟ, ᱟᱫᱚ ᱵᱟᱱᱟ ᱦᱚᱲ ᱛᱮᱞᱤᱧ ᱥᱮᱨᱮᱧᱟ᱾ ᱢᱟ ᱟᱯᱮ ᱨᱮᱱ ᱛᱟᱭᱱᱚᱢ ᱠᱚᱨᱮᱱ ᱦᱚᱸᱯᱮ ᱫᱟᱲᱮᱭᱟᱜ ᱠᱷᱟᱡ ᱫᱚ ᱜᱚᱲᱚ ᱟᱹᱞᱤᱧ ᱯᱮ᱾ ᱢᱟ ᱥᱮᱨᱮᱧ ᱛᱟᱞᱟᱝ ᱢᱮ᱾ ᱨᱮᱭᱟᱲ ᱡᱟᱹᱲᱤ ᱨᱤᱯᱤ ᱨᱤᱯᱤ ᱫᱩᱞᱟᱵᱚᱱ ᱫᱚᱭᱟᱵᱚᱱ ᱵᱚᱭᱦᱟ᱾ ᱨᱮᱭᱟᱲ ᱡᱟᱹᱲᱤ ᱨᱤᱯᱤ ᱨᱤᱯᱤ ᱫᱩᱞᱟᱵᱚᱱ ᱫᱚᱭᱟᱵᱚᱱ ᱵᱚᱭᱦᱟ᱾ ᱥᱤᱢ ᱥᱟᱺᱰᱤ ᱵᱚᱴ ᱨᱮᱵᱚᱱ ᱡᱤᱛᱟᱹᱣ ᱞᱮᱱᱠᱷᱟᱱ ᱵᱚᱭᱦᱟ᱾ ᱱᱟᱹᱫᱤ ᱱᱟᱜᱟᱲ ᱪᱟᱢᱯᱟ ᱜᱟᱵᱩᱱ ᱫᱚᱠᱷᱚᱞ, ᱱᱟᱹᱫᱤ ᱱᱟᱜᱟᱲ ᱪᱟᱢᱯᱟ ᱜᱟᱵᱩᱱ ᱫᱚᱠᱷᱚᱞ ᱨᱩᱣᱟᱹᱲᱟ᱾ ᱦᱟᱱᱟ ᱵᱟᱹᱴᱤ ᱱᱤᱭᱟᱹ ᱵᱟᱹᱴᱤ, ᱪᱮᱦᱮᱞ ᱪᱮᱦᱮᱞ, ᱞᱚᱥᱚᱫ ᱨᱮᱦᱚᱸ ᱫᱷᱩᱲᱤ ᱨᱮᱦᱚᱸ ᱪᱮᱫ? ᱰᱤᱜᱤᱨ ᱰᱤᱜᱤᱨ᱾ ᱥᱚᱨᱦᱟᱭ ᱠᱚᱨᱮ ᱵᱟᱹᱴᱤ ᱦᱚᱸ, ᱵᱟᱹᱴᱤ ᱦᱟᱺᱰᱤ ᱵᱟᱝ ᱪᱮᱦᱮᱞ ᱪᱮᱦᱮᱞᱚᱜ ᱠᱟᱱ ᱱᱮᱛᱟᱨ ᱢᱟ᱾ ᱟᱪᱪᱷᱟ, ᱟᱪᱪᱷᱟ, ᱛᱟᱦᱞᱮ ᱪᱮᱫ ᱪᱮᱦᱮᱞ ᱪᱮᱦᱮᱞᱚᱜ ᱠᱟᱱᱟ? ᱯᱟᱹᱣᱨᱟᱹ ᱦᱟᱺᱰᱤ, ᱯᱟᱹᱣᱨᱟᱹ, ᱦᱮᱸ? ᱟᱫᱚ ᱥᱟᱹᱨᱤᱭᱟᱜ ᱠᱟᱛᱷᱟ ᱜᱮ, ᱟᱢ ᱢᱟᱨᱟᱝ ᱜᱚ, ᱱᱤᱛᱚᱜ ᱱᱚᱜᱼᱚᱭ ᱡᱮ ᱦᱟᱺᱰᱤ ᱯᱮ ᱫᱚᱦᱚᱭᱮᱫ ᱠᱟᱱ, ᱟᱫᱚ ᱦᱟᱺᱰᱤ ᱯᱮ ᱫᱚᱦᱚᱭᱮᱫ ᱠᱟᱱ, ᱦᱟᱺᱰᱤ ᱫᱚᱠᱚ ᱠᱩᱥᱤᱭᱟᱜ ᱠᱟᱱᱟ ᱥᱮ ᱵᱟᱠᱚ ᱠᱩᱥᱤᱭᱟᱜ ᱠᱟᱱᱟ? ᱧᱩᱧᱩ ᱠᱚ ᱟᱨᱠᱤ᱾ ᱠᱚ ᱠᱩᱥᱤᱭᱟᱜ ᱠᱟᱱᱟ᱾ ᱪᱮᱫ ᱠᱚ ᱠᱷᱚᱡᱚᱜ ᱠᱟᱱᱟ ᱛᱟᱦᱞᱮ? ᱚᱱᱮ ᱚᱱᱟᱴᱟᱜ ᱜᱮ᱾ ᱯᱟᱹᱣᱨᱟᱹ ᱠᱚ ᱠᱷᱚᱡᱚᱜ ᱠᱟᱱᱟ ᱵᱟᱝ? ᱟᱫᱚ ᱥᱟᱹᱨᱤᱭᱟᱜ ᱠᱟᱛᱷᱟ ᱠᱟᱱᱟ ᱡᱮ ᱱᱮᱛᱟᱨ ᱫᱚ ᱦᱟᱺᱰᱤ ᱧᱩᱧᱩ ᱦᱚᱲ ᱫᱚ ᱵᱟᱹᱱᱩᱜ ᱠᱚᱣᱟ, ᱱᱤᱛᱚᱜ ᱫᱚ ᱯᱟᱹᱣᱨᱟᱹ ᱧᱩᱧᱩ ᱦᱚᱲ ᱦᱮᱱᱟᱜ ᱠᱚᱣᱟ᱾ ᱟᱨ ᱵᱟᱦᱟ ᱨᱮᱦᱚᱸ ᱥᱚᱨᱦᱟᱭ ᱨᱮᱦᱚᱸ ᱦᱟᱺᱰᱤ ᱫᱚ ᱵᱟᱠᱚ ᱠᱷᱚᱡᱚᱜ ᱠᱟᱱᱟ, ᱯᱟᱹᱣᱨᱟᱹ ᱜᱮᱠᱚ ᱠᱷᱚᱡᱚᱜ ᱠᱟᱱᱟ᱾ ᱟᱫᱚ ᱥᱩᱨᱮᱥ ᱢᱩᱨᱢᱩ ᱡᱮ ᱢᱮᱱᱮᱫ ᱠᱟᱱ ᱛᱟᱵᱚᱱ ᱟᱵᱚ ᱡᱟᱦᱟᱸ ᱡᱮ ᱯᱟᱹᱣᱨᱟᱹ ᱵᱚᱱ ᱵᱚᱱᱫᱚᱭᱟ, ᱟᱫᱚ ᱪᱤᱠᱟᱹ ᱛᱮᱵᱚᱱ ᱵᱚᱱᱫᱚᱭᱟ? ᱧᱩᱧᱩ ᱦᱚᱲ ᱜᱮᱢᱟ ᱟᱵᱚ ᱚᱲᱟᱜ ᱠᱷᱚᱡ ᱵᱚᱱ ᱡᱟᱱᱟᱢᱮᱫ ᱠᱚᱣᱟ ᱵᱟᱝ? ᱛᱚ ᱞᱟᱦᱟ ᱫᱚ ᱢᱮᱱᱴᱟᱞᱤᱴᱤ ᱜᱮ ᱣᱟᱥ ᱦᱩᱭᱩᱜᱼᱟ, ᱢᱟᱱᱮ ᱱᱤᱭᱟᱹ ᱵᱚᱦᱚᱜ ᱠᱷᱚᱡ ᱜᱮ ᱚᱪᱚᱜ ᱦᱩᱭᱩᱜᱼᱟ ᱯᱟᱹᱣᱨᱟᱹ ᱧᱩ ᱫᱚ, ᱛᱟᱨᱯᱚᱨᱮ ᱜᱮ ᱥᱩᱫᱷᱟᱹᱨᱚᱜᱼᱟ᱾ ᱛᱚ ᱟᱹᱰᱤ ᱱᱟᱯᱟᱭᱮᱢ ᱥᱮᱨᱮᱧ ᱠᱮᱫ ᱛᱟᱞᱟᱝᱟ᱾